ᱱᱤᱛ ᱫᱚ ᱤᱱᱫᱨᱚᱡᱤᱛ ᱦᱟᱸᱥᱫᱟ ᱱᱤᱭᱟᱹ ᱥᱤᱨᱯᱟᱹ ᱫᱚ ᱪᱟᱞᱟᱭ ᱠᱟᱱᱟᱭ ᱟᱡ ᱵᱟᱵᱟ ᱜᱮ ᱥᱮᱢ ᱪᱚᱱᱫᱨᱚ ᱦᱟᱸᱥᱫᱟ᱾ ᱦᱤᱡᱩᱜ ᱠᱟᱱᱟᱭ᱾ ᱛᱮᱥᱟᱨ ᱥᱤᱨᱯᱟᱹ ᱫᱚ ᱨᱟᱦᱩᱞ ᱦᱮᱢᱵᱨᱚᱢ᱾ ᱱᱤᱭᱟᱹ ᱫᱚ ᱪᱟᱞᱟᱭ ᱠᱟᱱᱟᱭ ᱫᱤᱱᱩ ᱦᱮᱢᱵᱨᱚᱢ᱾ ᱫᱚᱥᱟᱨ ᱥᱮᱯᱟᱞᱤ ᱦᱮᱢᱵᱨᱚᱢ, ᱛᱮᱥᱟᱨ ᱫᱚ ᱯᱟᱱᱤ ᱦᱟᱸᱥᱫᱟ᱾ ᱥᱟᱢᱟᱝ ᱥᱮᱫ ᱜᱮᱯᱮ ᱦᱤᱡᱩᱜ ᱠᱟᱱᱟ᱾ ᱱᱤᱭᱟᱹ ᱥᱤᱨᱯᱟᱹ ᱫᱚ ᱪᱟᱞᱟᱭᱟᱭ ᱟᱵᱚ ᱱᱤᱭᱟᱹ ᱟᱛᱳ ᱨᱮᱱ ᱜᱮ ᱧᱩᱛᱩᱢ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱢᱟᱹᱡᱷᱤ ᱟᱭᱳ ᱯᱷᱩᱞᱢᱩᱱᱤ ᱦᱟᱸᱥᱫᱟ᱾ ᱛᱤ ᱥᱟᱰᱮ ᱠᱟᱛᱮ ᱯᱮ ᱥᱟᱨᱦᱟᱣ ᱠᱚᱣᱟ᱾ ᱫᱚᱥᱟᱨ ᱫᱚ ᱥᱮᱯᱟᱞᱤ ᱦᱮᱢᱵᱨᱚᱢ, ᱱᱤᱭᱟᱹ ᱫᱚ ᱪᱟᱞᱟᱭᱟᱭ ᱡᱚᱜᱽ ᱢᱟᱹᱡᱷᱤ ᱵᱩᱰᱷᱤ᱾ ᱧᱩᱛᱩᱢ ᱫᱚ ᱵᱟᱹᱞᱤᱧ ᱞᱟᱹᱭ ᱫᱟ, ᱱᱚᱛᱮ ᱜᱮᱯᱮ ᱦᱤᱡᱩᱜ ᱠᱟᱱᱟ᱾ ᱥᱟᱨᱦᱟᱣ᱾ ᱛᱮᱥᱟᱨ ᱫᱚ ᱯᱟᱱᱤ ᱦᱟᱸᱥᱫᱟ, ᱱᱤᱭᱟᱹ ᱥᱤᱨᱯᱟᱹ ᱫᱚ ᱪᱟᱞᱟᱭᱟᱭ ᱱᱟᱭᱠᱮ ᱵᱩᱰᱷᱤ ᱨᱚᱛᱢᱩᱱᱤ ᱢᱩᱨᱢᱩ᱾ ᱟᱪᱪᱷᱟ, ᱱᱤᱛ ᱫᱚ ᱴᱩᱠᱩᱡ ᱫᱟᱞ᱾ ᱴᱩᱠᱩᱡ ᱫᱟᱞ ᱨᱮ ᱯᱳᱭᱞᱳ ᱠᱟᱱᱟᱭ ᱥᱚᱨᱚᱥᱚᱛᱤ ᱦᱮᱢᱵᱨᱚᱢ᱾ ᱱᱚᱭᱚᱱᱛᱟᱨᱟ ᱦᱟᱸᱥᱫᱟ ᱟᱨ ᱨᱟᱱᱢᱩᱱᱤ ᱦᱮᱢᱵᱨᱚᱢ, ᱨᱟᱭᱢᱩᱱᱤ ᱦᱮᱢᱵᱨᱚᱢ᱾ ᱱᱤᱭᱟᱹ ᱥᱤᱨᱯᱟᱹ ᱥᱚᱨᱚᱥᱚᱛᱤ ᱦᱮᱢᱵᱨᱚᱢ ᱫᱚ ᱥᱤᱨᱯᱟᱹ ᱪᱟᱞᱟᱭ ᱠᱟᱱᱟᱭ ᱜᱚᱰᱮᱛ ᱵᱩᱰᱷᱤ ᱡᱷᱟᱱᱩᱢᱩᱱᱤ ᱦᱟᱸᱥᱫᱟ᱾ ᱢᱮᱱᱟᱭ ᱠᱷᱟᱱ ᱥᱟᱢᱟᱝ ᱥᱮᱫ, ᱢᱮᱱᱟᱜ ᱵᱤᱱ ᱠᱷᱟᱱ ᱥᱟᱢᱟᱝ ᱥᱮᱫ ᱵᱤᱱ ᱦᱤᱡᱩᱜᱼᱟ᱾ ᱯᱳᱭᱞᱳ ᱥᱤᱨᱯᱟᱹ ᱠᱟᱹᱭ ᱥᱤ ᱥᱟᱭᱚ ᱠᱟᱛᱮ ᱥᱟᱨᱦᱟᱣ᱾ ᱫᱚᱥᱟᱨ ᱫᱚ ᱱᱚᱭᱚᱱᱛᱟᱨᱟ ᱦᱟᱸᱥᱫᱟ, ᱱᱤᱭᱟᱹ ᱥᱤᱨᱯᱟᱹ ᱫᱚ ᱪᱟᱞᱟᱭᱟᱭ ᱯᱟᱨᱟᱱᱤᱠ ᱟᱭᱳ ᱠᱟᱞᱚᱢᱩᱱᱤ ᱥᱚᱨᱮᱱ᱾ ᱟᱪᱪᱷᱟ, ᱥᱚᱨᱤ, ᱢᱤᱥᱴᱮᱠ ᱠᱟᱱᱟ᱾ ᱟᱪᱪᱷᱟ, ᱱᱤᱭᱟᱹ ᱥᱤᱨᱯᱟᱹ ᱫᱚ ᱟᱵᱚ ᱜᱟᱶᱞᱟ ᱨᱤᱱᱤᱡ ᱥᱚᱵ ᱛᱷᱮᱠᱮ ᱞᱟᱹᱴᱩ ᱠᱚᱲᱟ ᱛᱟᱵᱚᱱ ᱯᱚᱞᱟᱥ ᱦᱟᱸᱥᱫᱟ᱾ ᱯᱚᱞᱟᱥ ᱦᱟᱸᱥᱫᱟ, ᱥᱩᱨ ᱥᱮᱫ ᱮᱢ ᱦᱤᱡᱩᱜᱼᱟ᱾ ᱡᱟᱹᱯᱤᱫ ᱠᱮᱫᱟᱭ᱾ ᱡᱟᱹᱯᱤᱫ ᱠᱮᱫᱟᱭ᱾ ᱟᱪᱪᱷᱟ, ᱱᱤᱭᱟᱹ ᱫᱚ ᱪᱟᱞᱟᱭ ᱠᱟᱱᱟᱭ ᱛᱟᱦᱞᱮ ᱴᱩ ᱠᱚᱲᱟ ᱜᱮ, ᱫᱷᱚᱨᱢᱟ ᱦᱟᱸᱥᱫᱟ᱾ ᱨᱟᱭᱢᱩᱱᱤ ᱦᱮᱢᱵᱨᱚᱢ᱾ ᱛᱮᱥᱟᱨ ᱥᱤᱨᱯᱟᱹ ᱫᱚ ᱨᱟᱭᱢᱩᱱᱤ ᱦᱮᱢᱵᱨᱚᱢ, ᱱᱤᱭᱟᱹ ᱫᱚ ᱪᱟᱞᱟᱭ ᱠᱟᱱᱟᱭ ᱠᱚᱢᱚᱞ ᱦᱟᱸᱥᱫᱟ, ᱥᱚᱨᱤ, ᱥᱚᱨᱮᱱ᱾ ᱡᱚᱛᱚ ᱜᱮ ᱦᱟᱸᱥᱫᱟ᱾ ᱱᱤᱭᱟᱹ ᱛᱟᱭᱚᱢ ᱫᱚ ᱢᱤᱭᱩᱡᱤᱠᱟᱞ ᱵᱚᱞ᱾ ᱢᱤᱭᱩᱡᱤᱠᱟᱞ ᱵᱚᱞ ᱨᱮ ᱯᱳᱭᱞᱳ ᱠᱟᱱᱟᱭ ᱵᱟᱥᱚᱱᱛᱤ ᱦᱟᱸᱥᱫᱟ, ᱫᱚᱥᱟᱨ ᱱᱚᱭᱚᱱᱛᱟᱨᱟ ᱦᱟᱸᱥᱫᱟ, ᱛᱮᱥᱟᱨ ᱫᱚ ᱨᱟᱭᱢᱩᱱᱤ ᱦᱮᱢᱵᱨᱚᱢ᱾ ᱱᱤᱭᱟᱹ ᱥᱤᱨᱯᱟᱹ ᱫᱚ ᱪᱟᱞᱟᱭ ᱠᱟᱱᱟᱭ ᱫᱚᱥᱟᱨ ᱫᱚ ᱱᱚᱭᱚᱱᱛᱟᱨᱟ ᱦᱟᱸᱥᱫᱟ, ᱱᱚᱣᱟ ᱥᱤᱨᱯᱟᱹ ᱫᱚ ᱪᱟᱞᱟᱭ ᱴᱟᱭᱤᱢ ᱨᱮ ᱥᱮᱴᱮᱨ ᱠᱟᱱᱟᱭ ᱡᱚᱠᱷᱚᱱ, ᱩᱱᱤ ᱜᱮ ᱪᱟᱞ ᱢᱮ, ᱥᱟᱢᱟᱝ ᱥᱮᱫ ᱦᱤᱡᱩᱜ ᱢᱮ᱾ ᱢᱟᱞᱚᱛᱤ ᱦᱟᱸᱥᱫᱟ᱾ ᱱᱚᱭᱚᱱᱛᱟᱨᱟ, ᱥᱟᱨᱦᱟᱣ ᱯᱮ᱾ ᱱᱩᱭ ᱢᱤᱫ ᱢᱟᱛᱨᱚ ᱱᱩᱭ ᱜᱮ ᱤᱛᱟᱹ ᱞᱮᱠᱟ ᱫᱚ ᱵᱟᱧᱪᱟᱣ ᱢᱮᱱᱟᱭ ᱛᱟᱵᱚᱱ ᱜᱮᱭᱟᱭ᱾ ᱦᱮᱸ᱾ ᱡᱮᱱᱚ ᱠᱟᱞᱚᱢ ᱦᱚᱸᱵᱚᱱ ᱫᱤᱥᱟᱹᱭᱮ ᱢᱟ, ᱱᱤᱭᱟᱹ ᱜᱮᱵᱚᱱ ᱟᱥᱟᱭᱟ᱾ ᱛᱮᱥᱟᱨ ᱫᱚ ᱨᱟᱭᱢᱚᱱᱤ ᱦᱮᱢᱵᱨᱚᱢ᱾ ᱯᱚᱵᱚᱱᱤ ᱦᱮᱢᱵᱨᱚᱢ, ᱛᱮᱥᱟᱨ ᱫᱚ ᱯᱟᱱᱤ ᱦᱟᱸᱥᱫᱟ᱾ ᱱᱤᱭᱟᱹ ᱯᱳᱭᱞᱳ ᱥᱤᱨᱯᱟᱹ ᱫᱚ ᱪᱟᱞᱟᱭ ᱠᱟᱱᱟᱭ ᱟᱵᱚ ᱦᱟᱱᱟᱯᱟᱲᱟ ᱠᱷᱚᱱᱟᱜ ᱢᱳᱦᱚᱱ ᱢᱩᱨᱢᱩ᱾ ᱢᱮᱱᱟᱜ ᱵᱤᱱ ᱠᱷᱟᱱ ᱥᱩᱨ ᱥᱮᱫ ᱵᱤᱱ ᱦᱤᱡᱩᱜᱼᱟ᱾ ᱨᱟᱹᱥᱠᱟᱹ ᱞᱮᱠᱟᱛᱮ ᱠᱷᱮᱞᱟ ᱛᱟᱦᱮᱸ ᱠᱟᱱ ᱛᱟᱵᱚᱱᱟ ᱵᱤᱥᱠᱩᱴ ᱫᱟᱹᱲ ᱨᱮᱫᱚ, ᱵᱤᱥᱠᱩᱴ ᱫᱟᱹᱲ ᱨᱮᱫᱚ, ᱵᱤᱥᱠᱩᱴ ᱫᱟᱹᱲ ᱨᱮᱫᱚ ᱪᱟᱞᱟᱭ ᱠᱟᱱᱟᱭ ᱱᱚᱨᱮᱥ ᱦᱟᱸᱥᱫᱟ᱾ ᱛᱮᱥᱟᱨ ᱫᱚ ᱯᱟᱱᱤ ᱦᱟᱸᱥᱫᱟ᱾ ᱱᱤᱭᱟᱹ ᱫᱚ ᱥᱚᱢᱯᱩᱨᱱᱚ ᱨᱟᱹᱥᱠᱟᱹ ᱨᱮᱱᱟᱜ ᱠᱷᱮᱞᱟ ᱜᱮ ᱛᱟᱦᱮᱸ ᱠᱟᱱ ᱛᱟᱵᱚᱱᱟ, ᱯᱳᱭᱞᱳ ᱨᱮᱜᱮ ᱵᱚᱱ ᱞᱟᱹᱭ ᱞᱮᱫᱟ᱾ ᱛᱚ ᱛᱮᱥᱟᱨ ᱥᱤᱨᱯᱟᱹ ᱫᱚ ᱪᱟᱞᱟᱭ ᱠᱟᱱᱟᱭ